ᱦᱮᱞᱳ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱮᱫ ᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱪᱮᱫᱟ ᱡᱤᱢᱮᱞ ᱮᱠᱟᱣᱩᱱᱴ ᱪᱤᱠᱟᱹᱛᱮ ᱵᱚᱱ ᱠᱷᱩᱞᱟᱹᱣᱟ ᱟᱵᱚᱣᱟᱜ ᱢᱳᱵᱟᱭᱤᱞ ᱨᱮ᱾ ᱛᱚ ᱛᱮᱦᱮᱧᱟᱜ ᱵᱷᱤᱰᱤᱭᱳ ᱨᱮ ᱚᱱᱟ ᱵᱚ ᱪᱮᱫᱟ, ᱡᱟᱦᱟᱸ ᱫᱚ ᱡᱤᱢᱮᱞ ᱮᱠᱟᱣᱩᱱᱴ ᱨᱟᱲᱟ ᱨᱮᱱᱟᱜ ᱯᱨᱚᱥᱮᱥ᱾ ᱛᱚ ᱵᱟᱹᱲᱛᱤ ᱚᱠᱛᱚ ᱵᱟᱝ ᱵᱚᱦᱮᱞ ᱦᱚᱪᱚ ᱠᱟᱛᱮᱫ ᱫᱮᱞᱟ ᱵᱚ ᱢᱳᱵᱟᱭᱤᱞ ᱥᱠᱨᱤᱱ ᱛᱮ᱾ ᱛᱚ ᱯᱩᱭᱞᱩ ᱨᱮᱵᱚ ᱪᱟᱞᱟᱜᱼᱟ ᱜᱩᱜᱩᱞ ᱥᱟᱨᱪ ᱨᱮ᱾ ᱜᱩᱜᱩᱞ ᱥᱟᱨᱪ ᱨᱮᱵᱚᱱ ᱥᱟᱨᱪᱟ ᱡᱤᱢᱮᱞ ᱮᱠᱟᱣᱩᱱᱴ᱾ ᱡᱤᱢᱮᱞ ᱮᱠᱟᱣᱩᱱᱴ ᱚᱞ ᱠᱟᱛᱮ ᱵᱚ ᱥᱟᱨᱪ ᱜᱚᱫ ᱠᱟᱜᱼᱟ᱾ ᱥᱟᱨᱪ ᱛᱟᱭᱚᱢ ᱥᱟᱨᱪᱚᱜ ᱠᱟᱱᱟ, ᱠᱟᱹᱴᱤᱡ ᱚᱠᱛᱚ ᱦᱟᱛᱟᱣᱮᱫᱼᱟ᱾ ᱥᱟᱨᱪ ᱛᱟᱭᱚᱢ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱤᱱᱴᱟᱨᱯᱷᱮᱥ ᱳᱯᱮᱱ ᱛᱟᱭᱚᱢ ᱯᱟᱸᱡᱟᱭᱟᱵᱚᱱ ᱡᱟᱦᱟᱸ ᱨᱮ ᱠᱨᱤᱭᱮᱴ ᱞᱚᱜᱤᱱ ᱢᱮᱱᱟᱜ ᱟᱠᱟᱫᱟ, ᱡᱟᱦᱟᱸ ᱫᱚ ᱱᱚᱜᱼᱚ ᱱᱟ ᱠᱟᱱᱟ᱾ ᱚᱸᱰᱮ ᱵᱚ ᱴᱟᱪᱟ᱾ ᱚᱸᱰᱮ ᱴᱟᱪ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ, ᱮᱰ ᱮᱠᱟᱣᱩᱱᱴ ᱡᱟᱦᱟᱸ ᱨᱮ ᱢᱮᱱᱟᱜᱼᱟ, ᱱᱚᱜᱼᱚ ᱱᱚᱰᱮ, ᱱᱚᱰᱮ ᱵᱚ ᱴᱟᱪᱟ᱾ ᱚᱸᱰᱮ ᱴᱟᱪ ᱛᱟᱭᱚᱢ ᱥᱟᱨᱪᱤᱝᱚᱜᱼᱟ᱾ ᱥᱟᱨᱪᱤᱝ ᱛᱟᱭᱚᱢ ᱧᱮᱞᱟᱵᱚ ᱞᱟᱛᱟᱨ ᱨᱮ ᱠᱨᱤᱭᱮᱴ ᱮᱠᱟᱣᱩᱱᱴ ᱚᱞ ᱟᱠᱟᱱᱟ, ᱚᱸᱰᱮ ᱵᱚᱱ ᱴᱟᱪᱟ᱾ ᱛᱟᱨ ᱤᱱᱟᱹ ᱛᱟᱭᱚᱢ ᱯᱷᱟᱥᱴ ᱱᱮᱢ ᱦᱤᱡᱩᱜᱼᱟ᱾ ᱯᱷᱟᱥᱴ ᱱᱮᱢ ᱚᱞᱟᱵᱚᱱ, ᱡᱮ ᱡᱟᱨᱟᱜ ᱧᱩᱛᱩᱢ ᱵᱚ ᱚᱞᱟ᱾ ᱞᱟᱥᱴ ᱱᱮᱢ ᱡᱮ ᱡᱟᱨᱟᱜ ᱴᱟᱭᱴᱮᱞ ᱵᱚ ᱚᱞᱟ᱾ ᱟᱨ ᱤᱱᱟᱹ ᱛᱟᱭᱚᱢ ᱱᱮᱠᱥᱴ ᱜᱚᱫ ᱠᱟᱜᱼᱟ ᱵᱚ᱾ ᱱᱮᱠᱥᱴ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱱᱚᱰᱮ ᱫᱚ ᱵᱟᱨᱛᱷ ᱢᱟᱱᱛᱷ ᱵᱚ ᱚᱞᱟ, ᱡᱟᱦᱟᱸ ᱫᱚ ᱪᱟᱸᱫᱚ ᱠᱟᱱᱟ, ᱤᱧᱟᱹᱜ ᱤᱧ ᱦᱟᱛᱟᱣᱮᱜᱼᱟ᱾ ᱤᱱᱟᱹ ᱛᱟᱭᱚᱢ ᱛᱟᱞᱟᱨᱮ ᱰᱮ ᱛᱟᱦᱮᱱ ᱠᱟᱱᱟ, ᱢᱟᱱᱮ ᱫᱤᱱᱟᱹᱢ, ᱡᱟᱦᱟᱸ ᱫᱚ ᱚᱠᱟ ᱫᱤᱱᱟᱹᱢ ᱨᱮ ᱡᱟᱱᱟᱢ ᱢᱟᱦᱟ ᱠᱟᱱᱟ, ᱚᱱᱟ ᱵᱚᱱ ᱮᱱᱴᱟᱨᱟ᱾ ᱤᱱᱟᱹ ᱛᱟᱭᱚᱢ ᱤᱭᱟᱨ, ᱡᱟᱦᱟᱸ ᱫᱚ ᱡᱟᱱᱟᱢ ᱥᱟᱞ, ᱚᱸᱰᱮ ᱵᱚᱱ ᱮᱱᱴᱟᱨᱟ᱾ ᱤᱱᱟᱹ ᱛᱟᱭᱚᱢ ᱢᱮᱞ ᱯᱷᱤᱢᱮᱞ, ᱚᱱᱟ ᱵᱚᱱ ᱥᱤᱞᱮᱠᱴ ᱠᱟᱛᱮ ᱵᱚᱱ ᱟᱨᱦᱚᱸ ᱵᱚᱱ ᱱᱮᱠᱥᱴ ᱜᱚᱫ ᱠᱟᱜᱼᱟ᱾ ᱛᱚ ᱱᱮᱠᱥᱴ ᱛᱟᱭᱚᱢ ᱱᱚᱜᱼᱚ ᱱᱚᱝᱠᱟ ᱟᱵᱚᱣᱟᱜ ᱡᱤᱢᱮᱞ ᱮᱠᱟᱣᱩᱱᱴ ᱵᱮᱱᱟᱣ ᱠᱟᱛᱮ ᱦᱤᱡᱩᱜᱼᱟ᱾ ᱟᱫᱚ ᱚᱠᱟ ᱜᱮᱵᱚ ᱠᱩᱥᱤᱭᱟᱜᱼᱟ ᱚᱱᱟ ᱜᱮᱵᱚᱱ ᱮᱱᱴᱟᱨ ᱠᱟᱛᱮ ᱵᱚᱱ ᱱᱮᱠᱥᱴ ᱜᱚᱫ ᱠᱟᱜᱼᱟ ᱵᱚ᱾ ᱱᱮᱠᱥᱴ ᱛᱟᱭᱚᱢ ᱟᱯᱟᱱ ᱟᱹᱯᱤᱱ ᱠᱩᱥᱤ ᱚᱱᱩᱥᱟᱨ ᱡᱟᱦᱟᱸ ᱚᱠᱟ ᱞᱮᱠᱟ ᱵᱚ ᱩᱭᱦᱟᱹᱨ ᱫᱟᱲᱮᱭᱟᱜᱼᱟ, ᱚᱱᱠᱟᱱᱟᱜ ᱯᱟᱥᱣᱟᱨᱰ ᱢᱤᱫᱴᱟᱝ ᱵᱚᱱ ᱮᱢᱟ, ᱠᱤᱝᱵᱟ ᱠᱷᱟᱛᱟ ᱨᱮᱵᱚ ᱚᱞ ᱫᱚᱦᱚ ᱠᱟᱜᱼᱟ᱾ ᱛᱟᱨᱯᱚᱨ ᱞᱟᱛᱟᱨ ᱨᱮᱵᱚᱱ ᱧᱮᱞᱟ ᱠᱚᱱᱯᱷᱟᱨᱢ ᱯᱟᱥᱣᱟᱨᱰ, ᱤᱱᱟᱹ ᱯᱟᱥᱣᱟᱨᱰ ᱜᱮ ᱫᱚᱦᱲᱟ ᱛᱮᱵᱚᱱ ᱮᱱᱴᱟᱨᱟ᱾ ᱛᱟᱨᱯᱚᱨ ᱵᱚᱱ ᱱᱮᱠᱥᱴ ᱜᱚᱫ ᱠᱟᱜᱼᱟ ᱵᱚᱱ᱾ ᱱᱮᱠᱥᱴ ᱛᱟᱭᱚᱢ ᱚᱱᱠᱟ ᱤᱱᱴᱟᱨᱯᱷᱮᱥ ᱳᱯᱮᱱ ᱦᱤᱡᱩᱜᱼᱟ᱾ ᱤᱱᱴᱟᱨᱯᱷᱮᱥ ᱳᱯᱮᱱ ᱛᱟᱭᱚᱢ ᱥᱠᱨᱚᱞ ᱠᱟᱛᱮ ᱞᱟᱛᱟᱨ ᱨᱮᱵᱚᱱ ᱦᱤᱡᱩᱜᱼᱟ᱾ ᱞᱟᱛᱟᱨ ᱚᱞ ᱢᱮᱱᱟᱜᱼᱟ "Yes, I am in", ᱚᱸᱰᱮ ᱵᱚ ᱴᱟᱪ ᱜᱚᱫ ᱠᱟᱜᱼᱟ᱾ ᱛᱚ ᱚᱸᱰᱮ ᱜᱤᱧ ᱴᱟᱪ ᱮᱜᱼᱟ᱾ ᱴᱟᱪ ᱛᱟᱭᱚᱢ ᱱᱚᱜᱼᱚ ᱱᱚᱝᱠᱟ ᱤᱱᱴᱟᱨᱯᱷᱮᱥ ᱵᱚᱱ ᱦᱤᱡᱩᱜᱼᱟ᱾ ᱤᱱᱟᱹ ᱛᱟᱭᱚᱢ ᱵᱚᱱ ᱱᱮᱠᱥᱴ ᱵᱚᱱ ᱢᱟᱨᱟᱣ ᱜᱚᱫ ᱠᱟᱜᱼᱟ᱾ ᱱᱮᱠᱥᱴ ᱨᱮᱵᱚ ᱴᱟᱪ ᱜᱚᱫ ᱠᱟᱜᱼᱟ᱾ ᱱᱮᱠᱥᱴ ᱨᱮ ᱴᱟᱪ ᱛᱟᱭᱚᱢ ᱥᱠᱨᱚᱞ ᱠᱟᱛᱮ ᱞᱟᱛᱟᱨ ᱥᱮᱫ ᱵᱚᱱ ᱦᱤᱡᱩᱜᱼᱟ, ᱧᱮᱞᱟᱵᱚᱱ "I agree" ᱚᱞ ᱢᱮᱱᱟᱜᱼᱟ, ᱚᱸᱰᱮ ᱵᱚᱱ ᱴᱟᱪ ᱜᱚᱫ ᱠᱟᱜᱼᱟ᱾ ᱤᱱᱟᱹ ᱴᱟᱪ ᱛᱟᱭᱚᱢ ᱱᱟᱥᱮᱱᱟᱜ ᱥᱟᱨᱪᱤᱝᱚᱜᱼᱟ᱾ ᱥᱟᱨᱪᱤᱝ ᱞᱮᱱᱠᱷᱟᱱ ᱜᱮ, ᱛᱚ ᱤᱧᱟᱹᱜ ᱫᱚ ᱠᱟᱹᱴᱤᱡ ᱱᱮᱴ ᱫᱟᱨᱟᱭ ᱛᱮ ᱚᱠᱛᱚ ᱦᱟᱛᱟᱣᱮᱫᱼᱟ᱾ ᱛᱚ ᱤᱱᱟᱹ ᱛᱟᱭᱚᱢ ᱵᱚᱱ ᱮᱠᱥᱮᱯᱴ ᱜᱚᱫ ᱠᱟᱜᱼᱟ᱾ ᱛᱚ ᱧᱮᱞ ᱠᱮᱫ ᱛᱟᱵᱚᱱᱟ, ᱵᱟᱲᱟᱭ ᱠᱮᱫ ᱛᱟᱵᱚᱱᱟᱯᱮ ᱛᱤᱱᱟᱹᱜ ᱤᱡᱤ ᱵᱷᱟᱵᱛᱮ ᱟᱵᱚ ᱢᱤᱫᱴᱟᱝ ᱡᱤᱢᱮᱞ ᱮᱠᱟᱣᱩᱱᱴ ᱵᱚᱱ ᱠᱷᱩᱞᱟᱹᱣ ᱫᱟᱲᱮᱭᱟᱜᱼᱟ᱾ ᱛᱚ ᱜᱟᱛᱮ ᱠᱚ, ᱡᱟᱦᱟᱸᱭ ᱱᱚᱣᱟ ᱵᱷᱤᱰᱤᱭᱳ ᱯᱩᱭᱞᱩ ᱯᱮ ᱧᱮᱞᱮᱫ ᱛᱟᱵᱚᱱᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱥᱟᱭᱤᱰ ᱨᱮᱱᱟᱜ ᱵᱮᱞ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱡᱟᱦᱟᱸ ᱜᱮ ᱱᱟᱣᱟ ᱵᱷᱤᱰᱤᱭᱳ ᱟᱯᱞᱳᱰᱚᱜᱼᱟ, ᱯᱩᱭᱞᱩ ᱟᱯᱰᱮᱴ ᱟᱯᱮ ᱴᱷᱮᱱ ᱥᱮᱴᱮᱨᱚᱜᱼᱟ᱾